ᱭᱮᱥ, ᱟᱨ ᱡᱚᱛᱚ ᱠᱩᱲᱤ ᱫᱚ ᱵᱷᱟᱣ ᱵᱟᱠᱚ ᱮᱢᱚᱜ ᱠᱟᱱᱟ᱾ ᱟᱞᱮ ᱞᱮᱠᱟ ᱱᱟᱭᱚᱠ ᱦᱚᱲ ᱠᱚᱫᱚ ᱯᱟᱛᱛᱟ ᱜᱮ ᱵᱟᱠᱚ ᱮᱢᱟᱣᱟᱞᱮ ᱠᱟᱱᱟ᱾ ᱟᱫᱚ ᱡᱚᱦᱟᱨ ᱜᱮ ᱜᱤᱫᱽᱨᱟᱹ ᱠᱚ, ᱟᱞᱮᱭᱟᱜ ᱪᱮᱱᱮᱞ ᱨᱮᱭᱟᱜ ᱮᱠᱫᱚᱢ ᱥᱟᱵᱥᱠᱨᱟᱭᱤᱵ ᱛᱟᱵᱚᱱ ᱯᱮ᱾ ᱟᱨ ᱢᱤᱫᱴᱮᱡ ᱱᱟᱣᱟ ᱵᱞᱚᱜ ᱨᱮ ᱥᱟᱹᱜᱩᱱ ᱫᱟᱨᱟᱢ ᱤᱧ ᱵᱟᱰᱟᱭ ᱦᱚᱪᱚᱭᱮᱫ ᱯᱮᱭᱟ᱾ ᱮᱭ ᱥᱟᱞᱟ ᱛᱟᱢᱥᱟᱭ, ᱛᱟᱢᱥᱟᱭ᱾ ᱛᱮᱦᱮᱧ ᱞᱮ ᱢᱚᱦᱰᱟᱣ ᱠᱟᱱᱟ ᱰᱷᱩᱯᱠᱩ ᱢᱮᱞᱟ ᱧᱮᱞ᱾ ᱱᱚᱣᱟ ᱢᱮᱞᱟ ᱫᱚ ᱵᱟᱝᱞᱟ ᱫᱤᱥᱚᱢ ᱨᱮ ᱫᱤᱱᱟᱡᱽᱯᱩᱨ ᱰᱤᱥᱴᱨᱤᱠᱴ ᱵᱤᱨᱟᱢᱯᱩᱨ ᱩᱯᱚᱡᱮᱞᱟ ᱢᱤᱨᱡᱟᱯᱩᱨ ᱟᱛᱳ ᱨᱮ ᱵᱟᱝᱞᱟ ᱪᱳᱭᱛᱨᱚ ᱪᱟᱸᱫᱳ ᱢᱩᱪᱟᱹᱫ ᱢᱟᱦᱟ ᱨᱮ ᱮᱦᱚᱵᱚᱜᱼᱟ ᱟᱨ ᱱᱟᱣᱟ ᱥᱮᱨᱢᱟ ᱵᱟᱹᱭᱥᱟᱹᱠᱷ ᱪᱟᱸᱫᱳ ᱨᱮᱭᱟᱜ ᱯᱩᱭᱞᱩ ᱢᱟᱦᱟ ᱨᱮ ᱢᱩᱪᱟᱹᱫᱚᱜᱼᱟ᱾ ᱛᱚᱵᱮ ᱫᱚᱥᱟᱨ ᱢᱟᱦᱟ ᱨᱮᱦᱚᱸ ᱢᱮᱞᱟ ᱨᱮᱭᱟᱜ ᱥᱟᱨᱮᱡ ᱵᱟᱨᱮᱡ ᱫᱚ ᱛᱟᱦᱮᱱ ᱜᱮᱭᱟ, ᱵᱩᱡᱷᱟᱹᱣ ᱠᱮᱫᱟᱢ? ᱱᱚᱣᱟ ᱢᱮᱞᱟ ᱫᱚ ᱞᱟᱜᱽᱵᱷᱟᱜᱽ 350 ᱢᱟᱨᱮ ᱢᱮᱞᱟ ᱠᱟᱱᱟ, ᱚᱱᱠᱟ ᱟᱨᱠᱤ ᱟᱸᱡᱚᱢ ᱵᱟᱲᱟ ᱟᱠᱟᱱᱟ᱾ ᱤᱧ ᱦᱚᱸ ᱜᱮᱨᱮᱱᱴᱤ ᱫᱚ ᱵᱟᱹᱧ ᱮᱢ ᱫᱟᱲᱮᱭᱟᱜ ᱠᱟᱱᱟ, ᱥᱤᱭᱳᱨ ᱫᱚ ᱵᱟᱹᱱᱩᱧᱟ᱾ ᱟᱨ ᱢᱮᱞᱟ ᱨᱮᱭᱟᱜ ᱧᱩᱛᱩᱢ ᱪᱮᱫᱟᱜ ᱱᱚᱝᱠᱟ ᱠᱚ ᱫᱚᱦᱚ ᱠᱟᱫᱟ ᱟᱨ ᱚᱠᱚᱭᱟᱜ ᱢᱚᱱᱫᱤᱨ ᱢᱮᱱᱟᱜᱼᱟ ᱢᱮᱞᱟ ᱨᱮ, ᱚᱱᱟ ᱠᱚ ᱵᱟᱨᱮᱛᱮ ᱢᱟᱲᱟᱝ ᱥᱮᱫ ᱤᱧ ᱞᱟᱹᱭ ᱟᱯᱮᱭᱟ ᱦᱟᱸᱜ, ᱛᱟᱺᱜᱤ ᱨᱮᱜᱮ ᱛᱟᱦᱮᱱ ᱯᱮ᱾ ᱢᱮᱞᱟ ᱨᱮ ᱪᱮᱫ ᱠᱚ ᱧᱟᱢᱚᱜᱼᱟ ᱡᱚᱛᱚ ᱯᱮ ᱧᱮᱞ ᱧᱟᱢᱟ ᱵᱷᱤᱰᱤᱭᱳ ᱨᱮ, ᱛᱚ ᱵᱷᱤᱰᱤᱭᱳ ᱨᱮᱜᱮ ᱛᱟᱦᱮᱱ ᱯᱮ᱾ ᱱᱤᱛᱚᱜ ᱵᱚᱱ ᱵᱚᱞᱚᱜᱼᱟ ᱢᱮᱞᱟ ᱵᱷᱤᱛᱨᱤ᱾ ᱫᱮᱞᱟ᱾ ᱱᱚᱜᱼᱚᱭ ᱟᱯᱮ ᱯᱮ ᱧᱮᱞ ᱧᱟᱢ ᱮᱫᱟ, ᱟᱞᱮ ᱨᱮᱱ ᱮᱠᱴᱚᱨ ᱛᱟᱠᱚ ᱦᱮᱡ ᱥᱮᱴᱮᱨ ᱠᱟᱱᱟ ᱠᱚ᱾ ᱫᱮᱞᱟ᱾ ᱛᱟᱨᱯᱚᱨ ᱛᱤᱱ ᱥᱚᱢᱚᱭ ᱯᱮ ᱦᱮᱡ ᱠᱟᱱᱟ? ᱢᱟ, ᱱᱚᱜᱼᱚᱭ ᱠᱮᱵᱚᱞ ᱜᱮᱞᱮ ᱦᱮᱡ ᱮᱱᱟ᱾ ᱦᱮᱸ᱾ ᱠᱮᱵᱚᱞ ᱟᱹᱰᱤ ᱢᱚᱡᱽ ᱦᱩᱭᱩᱜ ᱠᱟᱱᱟ ᱢᱮᱞᱟ᱾ ᱟᱯᱮ ᱯᱮ ᱧᱮᱞᱮᱫ ᱠᱟᱱ ᱜᱮᱭᱟ, ᱟᱹᱰᱤ ᱢᱚᱡᱽ ᱜᱮ ᱦᱩᱭᱩᱜ ᱠᱟᱱᱟ ᱟᱨᱠᱤ᱾ ᱟᱨᱦᱚᱸ ᱞᱮ ᱩᱫᱩᱜ ᱟᱯᱮᱭᱟ, ᱟᱨᱦᱚᱸ ᱧᱮᱞ ᱤᱫᱤᱭ ᱯᱮ᱾ ᱦᱮᱸ᱾ ᱛᱟᱭᱚᱢ ᱥᱮᱫ᱾ ᱟᱨ ᱱᱩᱭ ᱟᱵᱚᱨᱮᱱ ᱢᱟᱱᱚᱛᱟᱱ ᱡᱟᱛᱮᱝ ᱨᱮᱱᱟᱜ ᱥᱤᱝᱜᱟᱨ, ᱟᱵᱚᱨᱮᱱ ᱪᱤᱞᱤᱭᱟ, ᱪᱮᱫ ᱛᱟᱭ ᱧᱩᱛᱩᱢ? ᱚᱨᱱᱚᱵ ᱢᱟᱨᱰᱤ᱾ ᱦᱮᱸ, ᱦᱮᱸ᱾ ᱛᱚ ᱟᱫᱚ ᱛᱤᱱ ᱥᱚᱢᱚᱭᱮᱢ ᱦᱮᱡ ᱮᱱᱟ? ᱤᱧ ᱫᱚ ᱠᱮᱵᱚᱞ ᱜᱤᱧ ᱦᱮᱡ ᱠᱟᱱᱟ ᱟᱨᱠᱤ, ᱛᱟᱦᱞᱮ ᱜᱮ ᱢᱤᱫ ᱛᱮᱞᱮ ᱦᱮᱡ ᱮᱱᱟ᱾ ᱟᱫᱚ ᱫᱮᱞᱟ ᱟᱫᱚ ᱵᱚᱱ ᱧᱮᱞ ᱠᱟᱜ ᱜᱮ ᱢᱮᱞᱟ ᱪᱮᱫ ᱞᱮᱠᱟ ᱦᱩᱭᱩᱜ ᱠᱟᱱᱟ᱾ ᱫᱮᱞᱟ ᱵᱚᱱ᱾ ᱟᱞᱮ ᱫᱮᱞᱟ᱾ ᱫᱮᱞᱟ ᱵᱚᱱ, ᱫᱮᱞᱟ ᱵᱚᱱ ᱪᱟᱞᱟᱜᱼᱟ᱾ ᱪᱟᱞᱟᱜᱼᱟ᱾ ᱵᱷᱤᱰᱤᱭᱳ ᱠᱚᱣᱟ ᱵᱚᱱ᱾ ᱱᱤᱛᱚᱜ ᱫᱚ ᱢᱮᱞᱟ ᱨᱮᱵᱚᱱ ᱪᱟᱞᱟᱜ ᱠᱟᱱᱟ, ᱧᱮᱞᱮᱫ ᱠᱚᱣᱟ ᱵᱚᱱ᱾ ᱢᱟᱭᱤᱠ ᱟᱢ ᱥᱚᱥ? ᱵᱷᱤᱰᱤᱭᱳ᱾ ᱛᱟᱨᱯᱚᱨᱮ ᱠᱚᱭᱞᱟ ᱩᱫᱷᱟᱨ ᱠᱟ ᱥᱮ ᱡᱟ, ᱩᱫᱷᱟᱨ ᱱᱤᱭᱮ ᱨᱟᱠᱷᱥᱮ᱾ ᱩᱫᱷᱟᱨ ᱨᱮ ᱯᱟᱴᱷᱟᱭᱥᱤᱞ᱾ ᱟᱹᱰᱤ ᱢᱚᱡᱽ ᱢᱚᱡᱽ ᱧᱮᱞᱚᱜ᱾ ᱩᱫᱷᱟᱨ ᱨᱮ ᱯᱟᱴᱷᱟᱭᱥᱤᱞ, ᱩᱫᱷᱟᱨ ᱠᱟ ᱥᱮ ᱜᱮᱥᱤᱞ᱾ ᱦᱳᱭ᱾ ᱩᱫᱷᱟᱨ ᱠᱚᱭ ᱯᱟᱣᱟ ᱡᱟᱭ᱾ ᱧᱟᱢ ᱫᱟ ᱢᱚᱴᱟ ᱢᱚᱴᱟ ᱵᱮᱞᱩᱱ ᱠᱚ ᱛᱚᱞ ᱵᱟᱲᱟ ᱟᱠᱟᱫᱟ, ᱛᱚᱞ ᱵᱟᱲᱟ ᱟᱠᱟᱫᱟ ᱠᱚ, ᱧᱮᱞᱚᱜᱚᱜ ᱠᱟᱱᱟ᱾ ᱟᱹᱰᱤ ᱠᱚᱠᱚ ᱧᱮᱞ ᱧᱟᱢᱚᱜ ᱠᱟᱱᱟ, ᱠᱩᱲᱤ ᱠᱚ᱾ এই যে আমাদের মেলা, সেই বৈশাখী মেলা। এখানে দেখতে পাচ্ছেন আপনারা বিভিন্ন ধরনের দোকানপাট। এই যে ফার্নিচারের এখানে আছে, কাঠ, খাট আছে নতুন নতুন, দেখতে পাচ্ছেন। এখানে ফুল বিক্রি করতেছে, অনেক সুন্দর। হ্যাঁ, হ্যাঁ। আরো সামনে যাওয়া যাক, আপনাদেরকে সব কিছুই দেখাবো ধীরে ধীরে, আপনারা দেখতে থাকেন। ᱧᱮᱞ ᱯᱮ, ᱵᱞᱚᱜ ᱨᱮ ᱛᱟᱦᱮᱱ ᱢᱮ, ᱪᱮᱫ ᱞᱮᱠᱟ ᱦᱩᱭᱩᱜ ᱠᱟᱱᱟ ᱟᱹᱪᱩᱨ ᱯᱚᱨᱤᱵᱮᱥ᱾ ᱵᱟᱝ ᱠᱟᱛᱮ ᱞᱮ ᱩᱫᱩᱜ ᱯᱮᱭᱟ᱾ ᱱᱚᱣᱟ ᱫᱚ ᱴᱩᱯᱨᱤ ᱠᱟᱱᱟ᱾ ᱦᱳᱭ᱾ ᱫᱮᱞᱟ ᱵᱚᱱ᱾ ᱯᱟᱹᱣᱨᱟᱹ ᱵᱚᱱ ᱯᱚᱲᱟᱣ ᱠᱚᱣᱟ᱾ ᱦᱮᱸ, ᱯᱟᱹᱣᱨᱟᱹ ᱵᱚᱱ ᱧᱩᱭᱟ᱾ ᱦᱮᱸ, ᱯᱟᱹᱣᱨᱟᱹ ᱫᱚ, ᱦᱮᱸ, ᱧᱩᱭᱟ ᱵᱚᱱ, ᱚᱱᱟ ᱫᱚ ᱠᱮᱢᱮᱨᱟ ᱵᱤᱦᱟᱭᱤᱱᱰ ᱫᱟ ᱥᱤᱱ᱾ ᱟᱵᱚᱣᱟᱜ ᱩᱫᱽᱫᱮᱥᱥᱚ ᱦᱩᱭᱩᱜ ᱠᱟᱱᱟ᱾ ᱦᱮᱸ, ᱜᱟᱭᱥ, ᱟᱯᱮ ᱦᱚᱸ ᱵᱞᱚᱜ ᱨᱮ ᱛᱟᱦᱮᱱ ᱯᱮ ᱟᱨ ᱧᱮᱞ ᱯᱮ᱾ ᱮᱭ ᱡᱮ ᱱᱩᱠᱩ ᱟᱞᱮ ᱨᱮᱱ ᱮᱞᱟᱠᱟᱨ ᱛᱟᱠᱚ᱾ ᱫᱟᱫᱟ ᱠᱚ ᱵᱮᱥ ᱵᱟᱲᱟ ᱜᱮ? ᱦᱮᱸ, ᱵᱮᱥ ᱵᱟᱲᱟ ᱜᱮ᱾ ᱟᱯᱮ ᱜᱮ ᱚᱠᱟ ᱞᱮᱠᱟ? ᱜᱚᱡᱮᱧ᱾ ᱦᱮᱸ? ᱫᱤᱠᱩ ᱡᱚᱢᱤᱫᱟᱨ ᱫᱤᱧ ᱜᱚᱡᱮᱧ᱾ ᱟᱨ ᱛᱟᱦᱞᱮ ᱫᱮᱞᱟ ᱵᱚᱱ ᱞᱟᱦᱟ ᱥᱮᱫ ᱧᱮᱞ ᱠᱟᱞ ᱠᱚᱵᱚᱱ᱾ ᱦᱮᱸ, ᱢᱟ ᱛᱚᱵᱮ᱾ ᱱᱟᱜᱚᱨ ᱫᱚᱞᱟ ᱨᱮᱵᱚᱱ ᱴᱤᱝᱠᱟᱹᱨᱚᱜᱼᱟ ᱱᱟᱥᱮᱱᱟᱜ᱾ ᱯᱮ ᱧᱮᱞᱮᱫ ᱠᱚᱣᱟ ᱢᱚᱡᱽ ᱢᱚᱡᱽ ᱡᱷᱟᱠᱟᱥ ᱡᱷᱟᱠᱟᱥ ᱠᱩᱲᱤ, ᱳ ᱰᱟᱨᱞᱤᱝ᱾ ᱵᱟᱢ ᱟᱹᱪᱩᱨᱟ᱾ ᱩᱱᱤ ᱯᱮ ᱧᱮᱞᱮ ᱠᱟᱱᱟ ᱟᱞᱮ ᱨᱮᱱ ᱱᱟᱭᱤᱠᱟ᱾ ᱦᱤᱡᱩᱜ᱾ ᱦᱮᱞᱳ ᱵᱚᱭᱦᱟ, ᱱᱚᱰᱮ ᱫᱚ ᱟᱹᱰᱤ ᱵᱚᱛᱚᱨ ᱥᱟᱨᱠᱟᱥ ᱦᱩᱭᱩᱜ ᱠᱟᱱᱟ, ᱟᱯᱮ ᱯᱮ ᱧᱮᱞ ᱧᱟᱢ ᱮᱫᱟ᱾ ᱢᱟᱛᱨᱚ 20 ᱴᱟᱠᱟ ᱛᱮᱜᱮ ᱢᱚᱡᱽ ᱢᱚᱡᱽ ᱡᱟᱹᱛᱤ ᱠᱚ ᱩᱫᱩᱜ ᱟᱯᱮᱭᱟ᱾ ᱴᱷᱤᱠ ᱜᱮᱭᱟ᱾ ᱟᱨᱚ ᱠᱩᱲᱤ ᱠᱚᱯᱮ ᱧᱮᱞ ᱠᱚᱣᱟ᱾ ᱢᱟᱭᱟ ᱠᱩᱞᱟᱨ᱾ ᱟᱹᱰᱤ ᱜᱮᱧᱡᱟᱢ ᱟᱹᱭᱠᱟᱹᱜ ᱠᱟᱱᱟ ᱱᱚᱣᱟ ᱢᱮᱞᱟ ᱫᱚ᱾ ᱦᱳᱭ, ᱢᱤᱫᱴᱮᱱ ᱞᱟᱝ ᱪᱟᱹᱰᱤᱭᱟᱹ᱾ ᱦᱮᱞᱳ ᱫᱳᱥᱛᱳ, ᱴᱷᱤᱠ ᱜᱮᱭᱟ᱾ ᱟᱹᱰᱤ ᱡᱟᱢ, ᱟᱹᱰᱤ ᱜᱮᱧᱡᱟᱢ ᱱᱚᱣᱟ ᱢᱮᱞᱟ ᱦᱚᱸ᱾ ᱱᱩᱠᱩ ᱯᱮ ᱧᱮᱞ ᱧᱟᱢᱮᱫ ᱠᱚᱣᱟ ᱢᱚᱡᱽ ᱢᱚᱡᱽ ᱰᱟᱺᱜᱩᱣᱟᱹ ᱠᱩᱲᱤ᱾ ᱦᱟᱱᱮ ᱯᱮ ᱧᱮᱞ ᱧᱟᱢ ᱮᱫᱟ, ᱚᱱᱟ ᱫᱚ ᱱᱟᱜᱚᱨ ᱫᱚᱞᱟ ᱠᱟᱱᱟ᱾ ᱚᱱᱟ ᱱᱟᱜᱚᱨ ᱫᱚᱞᱟ ᱨᱮ ᱫᱮᱡᱚᱜ ᱞᱮ ᱵᱩᱫᱽᱫᱷᱤ ᱵᱟᱲᱟᱭᱮᱫᱟ᱾ ᱱᱟᱜᱚᱨ ᱫᱚᱞᱟ ᱩᱰᱟᱹᱜ ᱠᱟᱱᱟ᱾ ᱩᱰᱟᱹᱜ ᱠᱟᱱᱟ᱾ ᱟᱨ ᱱᱟᱜᱚᱨ ᱫᱚᱞᱟ ᱨᱮ ᱟᱹᱰᱤ ᱢᱚᱡᱽ ᱠᱚ ᱫᱚᱞᱟ ᱠᱟᱱᱟ᱾ ᱟᱞᱮ ᱞᱮ ᱪᱤᱱᱛᱟᱹᱭᱮᱫᱟ ᱱᱟᱜᱚᱨ ᱫᱚᱞᱟ ᱨᱮ ᱟᱞᱮ ᱠᱤᱱᱛᱩ ᱵᱚᱛᱚᱨ ᱜᱮᱞᱮ ᱟᱹᱭᱠᱟᱹᱣ ᱮᱫᱟ᱾ ᱵᱚᱛᱚᱨ ᱜᱮᱞᱮ ᱟᱹᱭᱠᱟᱹᱣ ᱮᱫᱟ, ᱚᱱᱟᱛᱮ ᱵᱟᱞᱮ ᱫᱮᱡᱚᱜᱼᱟ᱾ ᱱᱚᱣᱟ ᱠᱚᱨᱮ ᱢᱚᱡᱽ ᱢᱚᱡᱽ ᱠᱩᱲᱤ ᱠᱚ ᱡᱚᱢ ᱵᱟᱲᱟᱭᱮᱫᱟ᱾ ᱧᱮᱞ ᱧᱟᱢᱮᱫ ᱠᱚᱯᱮ ᱨᱮᱥᱴᱩᱨᱮᱱᱴ ᱠᱚᱨᱮ ᱠᱚ ᱫᱩᱲᱩᱵ ᱵᱟᱲᱟ ᱟᱠᱟᱱᱟ᱾ ᱩᱱᱠᱩ ᱫᱚ ᱟᱭᱢᱟ ᱞᱟᱝ ᱪᱟᱹᱰᱤᱭᱟᱹ ᱠᱚ ᱫᱟᱬᱟ ᱵᱟᱲᱟᱭ ᱠᱟᱱᱟ᱾ ᱱᱤᱛᱚᱜ ᱟᱞᱮ ᱞᱮ ᱟᱹᱰᱤ ᱵᱚᱛᱚᱨ ᱟᱹᱪᱩᱨᱚᱜ ᱠᱟᱱᱟ, ᱧᱮᱞ ᱛᱮᱜᱮ ᱵᱚᱛᱚᱨ ᱜᱮ ᱟᱹᱭᱠᱟᱹᱜ ᱠᱟᱱᱟ᱾ ᱟᱞᱮ ᱫᱚ ᱫᱮᱡᱚᱜ ᱞᱮ ᱵᱩᱫᱽᱫᱷᱤ ᱵᱟᱲᱟᱭᱮᱫᱟ, ᱠᱤᱱᱛᱩ ᱫᱩᱨᱵᱷᱟᱜᱽᱜᱚ ᱵᱚᱥᱚᱛᱚ ᱵᱟᱞᱮ ᱫᱮᱡᱚᱜ ᱠᱟᱱᱟ᱾ ᱢᱮᱞᱟ ᱢᱚᱴᱟᱢᱩᱴᱤ ᱟᱨᱦᱚᱸ ᱦᱟᱱᱛᱮ ᱨᱮ ᱢᱮᱱᱟᱜᱼᱟ, ᱚᱱᱛᱮ ᱫᱚ ᱯᱚᱨᱮ ᱛᱟᱭᱚᱢ ᱛᱮᱞᱮ ᱩᱫᱩᱜ ᱟᱯᱮᱭᱟ, ᱯᱟᱹᱣᱨᱟᱹ ᱧᱩ ᱵᱟᱲᱟ ᱠᱟᱛᱮ᱾ ᱥᱟᱞᱟ, ᱟᱸᱡᱚᱢ ᱫᱚᱠᱚ ᱫᱚᱨᱥᱚᱠ᱾ ᱵᱟᱠᱚ ᱟᱸᱡᱚᱢ᱾ ᱟᱞᱚᱯᱮ ᱟᱸᱡᱚᱢᱟ ᱚᱱᱟ ᱠᱚᱫᱚ᱾ ᱱᱚᱰᱮ ᱟᱨ ᱢᱤᱫᱴᱟᱝ᱾ ᱱᱚᱰᱮ ᱟᱨ ᱢᱤᱫᱴᱟᱝ ᱫᱚᱞᱱᱟ᱾ ᱛᱮᱭᱟᱨ ᱠᱮᱫᱟ ᱠᱚ ᱟᱨ ᱢᱤᱫᱴᱟᱝ ᱫᱚᱞᱱᱟ, ᱱᱟᱜᱚᱨᱫᱚᱞᱟ ᱥᱴᱚᱯ ᱟᱠᱟᱱᱟ, ᱡᱟᱱᱛᱨᱤᱠ ᱛᱨᱩᱴᱤ ᱠᱟᱱᱟ, ᱛᱮ ᱯᱟᱥᱮ ᱟᱨ ᱢᱤᱫ ᱜᱷᱟᱹᱲᱤ ᱯᱚᱨ ᱠᱚ ᱥᱴᱟᱨᱴᱟ᱾ ᱭᱮᱥ, ᱟᱨ ᱡᱚᱛᱚ ᱠᱩᱲᱤ ᱜᱮ ᱵᱷᱟᱣ ᱠᱚ ᱮᱢᱚᱜ ᱠᱟᱱᱟ᱾ ᱟᱞᱮ ᱞᱮᱠᱟ ᱱᱟᱭᱚᱠ ᱦᱚᱲ ᱠᱚᱫᱚ ᱯᱟᱛᱛᱟ